ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱦᱳᱭ ᱛᱚ, ᱪᱮᱫ ᱠᱟᱱᱟ, ᱪᱮᱫ ᱠᱟᱱᱟ? ᱯᱚᱱᱚᱛ ᱯᱟᱨᱜᱟᱱᱟ ᱵᱟᱵᱟ ᱡᱚᱭ ᱥᱤᱝ᱾ ᱧᱩᱛᱩᱢ ᱪᱮᱫ? ᱪᱮᱫ ᱧᱩᱛᱩᱢ ᱪᱟᱞᱟᱜ ᱩᱰᱩᱠ? ᱯᱚᱱᱚᱛ ᱯᱟᱨᱜᱟᱱᱟ ᱵᱟᱵᱟ ᱡᱚᱭ ᱥᱤᱝ᱾ ᱵᱟᱢ ᱵᱟᱲᱟᱭᱟ? ᱯᱚᱱᱚᱛ ᱯᱟᱨᱜᱟᱱᱟ ᱵᱟᱵᱟ ᱡᱚᱭ ᱥᱤᱝ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱯᱚᱱᱚᱛ ᱯᱟᱨᱜᱟᱱᱟ ᱵᱟᱵᱟ ᱨᱚᱵᱤᱱᱫᱨᱚᱱᱟᱛᱷ ᱢᱩᱨᱢᱩ ᱡᱚᱭ ᱥᱤᱝ᱾ ᱡᱚᱭ ᱥᱤᱝ, ᱡᱚᱭ ᱥᱤᱝ᱾ ᱯᱚᱱᱚᱛ ᱯᱟᱨᱜᱟᱱᱟ ᱵᱟᱵᱟ ᱨᱚᱵᱤᱱᱫᱨᱚᱱᱟᱛᱷ ᱢᱩᱨᱢᱩ ᱡᱚᱭ ᱥᱤᱝ᱾ ᱛᱟᱨ ᱢᱟᱱᱮ ᱟᱵᱚᱣᱟᱜ ᱡᱩᱲᱩ ᱠᱷᱚᱱ ᱦᱚᱸᱠᱚ ᱨᱮᱡ ᱦᱟᱹᱴᱤᱧᱮᱫ ᱵᱚᱱᱟ, ᱮᱲᱮ ᱦᱟᱛᱟᱣᱮᱫ ᱵᱚᱱᱟ ᱠᱚ᱾ ᱟᱨ ᱱᱤᱛᱚᱜ ᱪᱮᱫ ᱠᱟᱜ ᱠᱟᱱᱟ? ᱡᱩᱲᱩ ᱦᱚᱸ ᱵᱟᱹᱭ ᱵᱟᱹᱭ ᱛᱮ ᱱᱚᱣᱟ ᱫᱚᱠᱚ ᱦᱟᱹᱯᱤᱫᱟ, ᱵᱟᱹᱭ ᱵᱟᱹᱭ ᱛᱮᱠᱚ ᱦᱟᱹᱯᱤᱫᱟ᱾ ᱥᱤᱥᱴᱮᱢ ᱱᱚᱝᱠᱟ ᱪᱟᱞᱟᱜ ᱠᱟᱱ ᱫᱚ, ᱱᱤᱛ ᱨᱮᱱ ᱥᱮᱱᱴᱨᱟᱞ ᱜᱚᱵᱷᱢᱮᱱᱴ, ᱥᱴᱮᱴ ᱜᱚᱵᱷᱢᱮᱱᱴ ᱱᱚᱣᱟ ᱢᱟᱲᱟᱝ ᱵᱩᱡᱷᱟᱹᱣ ᱦᱩᱭᱩᱜ ᱛᱟᱵᱚᱱᱟ᱾ ᱮᱰᱩᱠᱮᱥᱚᱱᱟᱜ ᱠᱟᱛᱷᱟ ᱡᱚᱠᱷᱚᱱ ᱵᱚᱱ ᱪᱤᱱᱛᱟᱹ ᱜᱚᱫᱟ, ᱪᱮᱫ ᱪᱟᱞᱟᱜ ᱠᱟᱱᱟ, ᱧᱮᱞ ᱠᱟᱛᱮ ᱢᱚᱱᱮ ᱦᱩᱭᱩᱜ ᱠᱟᱱᱟ ᱨᱟᱡᱽᱡᱚ ᱥᱚᱨᱠᱟᱨ ᱮᱵᱚᱝ ᱠᱮᱱᱫᱨᱚ ᱥᱚᱨᱠᱟᱨ ᱵᱟᱱᱟ ᱦᱚᱲ ᱜᱮᱠᱤᱱ ᱠᱷᱚᱡᱚᱜ ᱠᱟᱱᱟ, ᱟᱫᱚ ᱱᱚᱣᱟ ᱫᱚ ᱵᱮᱥᱚᱨᱠᱟᱨᱤᱠᱚᱨᱚᱱ ᱞᱮᱠᱷᱟᱱ ᱜᱮ ᱫᱚᱢᱮ ᱱᱟᱯᱟᱭᱚᱜᱼᱟ᱾ ᱪᱮᱫᱟᱜ ᱵᱟᱝᱟ ᱥᱚᱨᱠᱟᱨᱤ ᱥᱠᱩᱞ ᱠᱚᱨᱮ ᱫᱚ ᱫᱚᱢᱮ ᱠᱷᱚᱨᱪᱟᱜ ᱠᱟᱱᱟ, ᱥᱩᱫᱷᱩ ᱦᱟᱱᱮ ᱵᱤᱞᱰᱤᱝ ᱛᱮᱭᱟᱨᱟᱭ ᱢᱮ, ᱢᱟᱥᱴᱟᱨ ᱵᱮᱛᱚᱱ ᱮᱢᱟᱭ ᱢᱮ, ᱜᱤᱫᱽᱨᱟᱹ ᱦᱟᱱᱟ ᱟᱨᱚ ᱪᱮᱫ ᱠᱚᱪᱚ ᱱᱟ ᱮᱢᱟᱭ ᱢᱮ, ᱦᱮᱸ, ᱡᱚᱢᱟᱜ ᱮᱢᱟᱭ ᱢᱮ, ᱚᱱᱟ ᱥᱩᱫᱷᱩ ᱠᱷᱚᱨᱪᱟ ᱟᱨ ᱠᱷᱚᱨᱪᱟ᱾ ᱟᱨ ᱵᱮᱥᱚᱨᱠᱟᱨᱤ ᱥᱠᱩᱞ ᱠᱷᱟᱱ ᱫᱚ ᱩᱱᱤ ᱡᱟᱦᱟᱸᱭ ᱥᱠᱩᱞᱮ ᱨᱟᱲᱟ ᱟᱠᱟᱫ, ᱩᱱᱤ ᱜᱮ ᱩᱞᱴᱟᱹᱭ ᱢᱮᱛᱟᱭ ᱠᱟᱱᱟ, "ᱱᱩᱱᱟᱹᱜ ᱞᱟᱠᱷ ᱴᱟᱠᱟ ᱤᱢᱟᱹᱧ ᱢᱮ, ᱟᱢ ᱫᱚ ᱥᱠᱩᱞ ᱨᱟᱲᱟᱭ ᱢᱮ᱾" ᱱᱚᱣᱟ ᱫᱚ ᱡᱟᱦᱟᱸᱭ ᱫᱚᱞ ᱠᱚ, ᱤᱧ ᱪᱮᱫᱟᱜ ᱤᱧ ᱢᱮᱱ ᱮᱫᱟ, ᱱᱚᱣᱟ ᱫᱚ ᱢᱤᱫᱴᱟᱝ ᱟᱹᱰᱤ ᱢᱟᱱᱮ ᱜᱳᱯᱚᱱ ᱯᱚᱞᱤᱴᱤᱠᱥ ᱨᱮᱱᱟᱜ ᱜᱳᱯᱚᱱ ᱯᱚᱞᱤᱥᱤ ᱠᱟᱱᱟ᱾ ᱟᱵᱚ ᱠᱚ ᱥᱚᱨᱠᱟᱨᱤ ᱥᱠᱩᱞ ᱨᱮ ᱥᱩᱫᱷᱩ ᱥᱮᱛᱟ ᱯᱩᱥᱤ ᱞᱮᱠᱟ ᱢᱟᱹᱱ ᱮᱢ ᱠᱟᱛᱮ ᱠᱚ ᱯᱟᱲᱦᱟᱣ ᱵᱚᱱᱟ, ᱟᱨ ᱚᱠᱚᱭᱟᱜ ᱜᱮᱭᱟᱱ ᱢᱟᱱ ᱦᱚᱲ, ᱴᱟᱠᱟ ᱯᱩᱭᱥᱟᱹ ᱦᱚᱲ, ᱩᱱᱠᱩ ᱫᱚ ᱵᱮᱥᱚᱨᱠᱟᱨᱤ ᱥᱠᱩᱞ ᱨᱮ ᱯᱟᱲᱦᱟᱣ ᱠᱟᱛᱮ ᱟᱨ ᱚᱯᱷᱤᱥᱟᱨ ᱨᱮᱱ ᱦᱚᱯᱚᱱ ᱚᱯᱷᱤᱥᱟᱨ ᱜᱮᱠᱚ ᱛᱮᱭᱟᱨᱚᱜᱼᱟ, ᱟᱨ ᱟᱵᱚ ᱫᱚ ᱢᱩᱞᱤᱭᱟᱹ ᱨᱮᱱ ᱦᱚᱯᱚᱱ ᱢᱩᱞᱤᱭᱟᱹ ᱜᱮᱠᱚ ᱫᱚᱦᱚ ᱵᱚᱱᱟ᱾ ᱱᱚᱣᱟ ᱨᱮᱱᱟᱜ ᱢᱤᱫᱴᱟᱝ ᱪᱚᱠᱨᱟᱱᱛᱚ ᱪᱟᱞᱟᱜ ᱠᱟᱱᱟ᱾ ᱪᱮᱫᱟᱜ ᱱᱚᱣᱟ ᱠᱟᱛᱷᱟᱧ ᱢᱮᱱ ᱮᱫᱟ? ᱡᱟᱦᱟᱸ ᱮᱰᱩᱠᱮᱥᱚᱱ ᱤᱫᱤ ᱠᱟᱛᱮ ᱡᱟᱦᱟᱸᱭ ᱨᱩᱞ ᱢᱮᱠᱟᱨ NCTE, ᱩᱱᱤ ᱡᱟᱦᱟᱸᱭ ᱨᱩᱞ ᱮ ᱛᱮᱭᱟᱨ ᱮᱫᱟ, ᱢᱤᱫᱴᱟᱝ ᱥᱠᱩᱞ ᱵᱟᱧᱪᱟᱣ ᱦᱩᱭᱩᱜ ᱠᱷᱟᱱ ᱪᱮᱫ ᱪᱮᱫ ᱛᱟᱦᱮᱸ ᱫᱚᱨᱠᱟᱨ, ᱚᱱᱟ ᱱᱤᱭᱚᱢ ᱜᱮ ᱚᱠᱚᱭ ᱨᱟᱡᱽᱡᱚ ᱥᱚᱨᱠᱟᱨ ᱦᱚᱸ ᱵᱟᱠᱚ ᱢᱟᱱᱟᱣᱮᱫ ᱛᱟᱢ᱾ ᱛᱤᱱᱟᱹᱜ ᱡᱟᱭᱜᱟ ᱫᱚᱨᱠᱟᱨ, ᱞᱟᱭᱵᱨᱮᱨᱤ ᱫᱚᱨᱠᱟᱨ, ᱞᱮᱵᱚᱨᱮᱴᱚᱨᱤ ᱫᱚᱨᱠᱟᱨ, ᱱᱩᱱᱟᱹᱜ ᱜᱤᱫᱽᱨᱟᱹ ᱨᱮ ᱱᱩᱱᱟᱹᱜ ᱢᱟᱥᱴᱟᱨ ᱫᱚᱨᱠᱟᱨ, ᱟᱠᱚ ᱫᱚ ᱵᱟᱠᱚ ᱛᱮᱭᱟᱨ ᱮᱫᱟ᱾ ᱛᱟᱦᱞᱮ ᱪᱮᱫ ᱪᱤᱠᱟᱹᱜ ᱠᱟᱱᱟ? ᱡᱚᱠᱷᱚᱱ ᱵᱮᱥᱚᱨᱠᱟᱨᱤᱭᱟᱜ ᱯᱟᱨᱢᱤᱥᱚᱱ ᱮᱢᱟᱭ ᱠᱟᱱᱟ, ᱩᱴᱤ ᱩᱴᱤ ᱚᱸᱰᱮ ᱫᱚᱭ ᱦᱟᱛᱟᱣᱮᱫ ᱛᱟᱭᱟ, ᱛᱚᱠᱷᱚᱱ ᱩᱱᱤ ᱫᱚ ᱴᱤᱯ ᱴᱚᱯ ᱮᱠᱫᱚᱢ ᱡᱷᱚᱛᱚ ᱠᱤᱪᱷᱩ ᱮᱠᱳᱢᱳᱰᱮᱥᱚᱱ ᱢᱮᱱᱟᱜᱼᱟ᱾ ᱟᱵᱚ ᱥᱚᱨᱠᱟᱨᱤ ᱥᱠᱩᱞ ᱨᱮᱫᱚ ᱱᱤᱭᱚᱢ ᱢᱮᱱᱟᱜᱼᱟ, ᱚᱰᱤᱭᱳ ᱵᱷᱤᱡᱩᱣᱟᱞ ᱠᱞᱟᱥᱨᱩᱢ ᱛᱮᱭᱟᱨ ᱛᱮ ᱛᱮᱭᱟᱨ ᱦᱩᱭ ᱟᱭᱟ ᱥᱚᱨᱠᱟᱨ, ᱠᱤᱱᱛᱩ ᱵᱟᱠᱚ ᱛᱮᱭᱟᱨᱟ᱾ ᱟᱵᱚ ᱡᱚᱠᱷᱚᱱ ᱢᱤᱫᱴᱟᱝ ᱵᱷᱩᱜᱳᱞ ᱯᱟᱲᱦᱟᱣᱮᱭᱟ ᱵᱚᱱ ᱜᱤᱫᱽᱨᱟᱹ, ᱥᱮ ᱟᱵᱚᱨᱮᱱ ᱜᱤᱫᱽᱨᱟᱹ ᱠᱚᱠᱚ ᱯᱟᱲᱦᱟᱜᱼᱟ, ᱥᱚᱨᱠᱟᱨᱤ ᱥᱠᱩᱞ ᱨᱮᱜᱮ ᱠᱚ ᱯᱟᱲᱦᱟᱜᱼᱟ᱾ ᱫᱷᱚᱨᱚ ᱪᱟ ᱤᱫᱤ ᱠᱟᱛᱮ ᱠᱚ ᱯᱟᱲᱦᱟᱜ ᱠᱟᱱᱟ ᱥᱮ ᱫᱟᱨᱡᱤᱞᱤᱝ ᱤᱫᱤ ᱠᱟᱛᱮ ᱠᱚ ᱯᱟᱲᱦᱟᱜ ᱠᱟᱱᱟ, ᱥᱮ ᱪᱟ ᱫᱚ ᱪᱮᱫ ᱡᱤᱱᱤᱥ ᱠᱟᱱᱟ, ᱪᱮᱫ ᱠᱚ ᱪᱮᱠᱟᱭᱟ, ᱚᱠᱟᱨᱮ ᱦᱩᱭᱩᱜᱼᱟ, ᱚᱠᱚᱭ ᱠᱚ ᱪᱮᱠᱟᱭ ᱛᱮ, ᱪᱤᱠᱟᱛᱮ ᱟᱵᱚ ᱴᱷᱮᱱ ᱦᱤᱡᱩᱜ ᱠᱟᱱᱟ, ᱱᱚᱣᱟ ᱫᱚ ᱢᱚᱪᱟᱛᱮ ᱢᱟᱥᱴᱟᱨ ᱡᱟᱦᱟᱱᱟᱜ ᱮ ᱞᱟᱹᱭᱟ, ᱜᱤᱫᱽᱨᱟᱹᱭ ᱵᱩᱡᱷᱟᱹᱣ ᱠᱮᱫ ᱠᱷᱟᱱ ᱵᱩᱡᱷᱟᱹᱣ ᱠᱮᱫ, ᱟᱨ ᱡᱩᱫᱤ ᱵᱟᱝᱞᱟ ᱛᱮ ᱵᱟᱭ ᱵᱩᱡᱷᱟᱹᱣ ᱞᱮᱭᱟ, ᱛᱟᱦᱚᱞᱮ ᱠᱷᱟᱱ ᱫᱚ ᱡᱟᱹᱯᱤᱫ ᱠᱮᱫ᱾ ᱦᱮᱸ, ᱟᱫᱚ ᱵᱮᱥᱚᱨᱠᱟᱨᱤ ᱥᱠᱩᱞ ᱨᱮᱫᱚ ᱱᱚᱜᱼᱚ ᱱᱚᱝᱠᱟ ᱠᱚ ᱥᱤᱥᱴᱮᱢᱟ᱾ ᱚᱱᱮ ᱥᱤᱱᱮᱢᱟ ᱧᱮᱞ ᱪᱮᱫ ᱞᱮᱠᱟ ᱫᱚᱢᱮ ᱠᱚ ᱵᱷᱤᱰᱤᱭᱳ ᱧᱮᱞ, ᱥᱤᱨᱤᱭᱟᱞ ᱧᱮᱞ ᱵᱚᱱ ᱠᱩᱥᱤᱭᱟᱜᱼᱟ, ᱚᱱᱟ ᱦᱚᱸ ᱚᱱᱠᱟ ᱜᱮ ᱟᱠᱚᱣᱟᱜ ᱫᱮᱣᱟᱞ ᱨᱮ ᱡᱷᱟᱞᱠᱟᱣ ᱨᱟᱠᱟᱵ ᱜᱚᱫᱚᱜᱼᱟ᱾ ᱪᱟ ᱤᱫᱤ ᱠᱟᱛᱮ ᱠᱷᱟᱱ ᱦᱟᱱᱮ ᱪᱟ ᱧᱮᱞ ᱮᱱᱟ, ᱪᱟ ᱫᱟᱨᱮ ᱪᱮᱫ ᱠᱟᱱᱟ, ᱚᱸᱰᱮᱱᱟᱜ ᱪᱤᱛᱟᱹᱨ ᱨᱟᱠᱟᱵ ᱜᱚᱫ ᱮᱱᱟ᱾ ᱪᱮᱫ ᱞᱮᱠᱟ ᱠᱟᱛᱮ ᱚᱱᱟ ᱠᱚ ᱦᱮᱴᱮᱡ ᱮᱫᱟ, ᱚᱱᱟ ᱵᱚᱱ ᱢᱮᱫ ᱛᱮᱵᱚᱱ ᱧᱮᱞ ᱡᱚᱝᱟ᱾ ᱪᱮᱫ ᱞᱮᱠᱟ ᱠᱟᱛᱮ ᱱᱚᱣᱟ ᱠᱚ ᱛᱮᱭᱟᱨ ᱮᱫᱟ, ᱚᱱᱟ ᱵᱟᱲᱟᱭ ᱧᱟᱢᱚᱜᱼᱟ᱾ ᱪᱮᱫ ᱞᱮᱠᱟ ᱠᱟᱛᱮ ᱟᱵᱚ ᱴᱷᱮᱱ ᱦᱤᱡᱩᱜᱼᱟ, ᱱᱚᱣᱟ ᱵᱟᱲᱟᱭ ᱧᱟᱢᱚᱜᱼᱟ᱾ ᱪᱮᱫ ᱞᱮᱠᱟ ᱠᱟᱛᱮ ᱠᱚ ᱧᱩᱭᱟ, ᱚᱱᱟ ᱵᱟᱲᱟᱭ ᱧᱟᱢᱚᱜᱼᱟ᱾ ᱟᱫᱚ ᱱᱚᱜᱼᱚ ᱱᱚᱣᱟ ᱪᱤᱛᱟᱹᱨ ᱥᱟᱞᱟᱜ ᱨᱚᱲ, ᱱᱚᱜᱼᱚ ᱱᱚᱣᱟ ᱡᱮ ᱥᱤᱥᱴᱮᱢ, ᱱᱚᱜᱼᱚ ᱱᱚᱣᱟ ᱥᱤᱥᱴᱮᱢ ᱛᱟᱞᱟ ᱛᱮᱜᱮ ᱱᱮᱛᱟᱨ ᱚᱞᱚᱜ ᱯᱟᱲᱦᱟᱣ ᱨᱮᱱᱟᱜ ᱥᱤᱥᱴᱮᱢ᱾ ᱟᱫᱚ ᱱᱚᱜᱼᱚ ᱱᱚᱝᱠᱟ ᱡᱚᱠᱷᱚᱱ ᱡᱟᱦᱟᱸᱭᱟᱜ ᱯᱚᱭᱥᱟ ᱢᱮᱱᱟᱜᱼᱟ, ᱢᱚᱫᱽᱫᱷᱚᱵᱤᱛᱛᱚ, ᱩᱪᱪᱚᱵᱤᱛᱛᱚ, ᱡᱟᱦᱟᱸᱭ ᱴᱟᱠᱟ ᱯᱩᱭᱥᱟᱹ ᱟᱱ ᱜᱮᱭᱟᱱᱢᱟᱱ ᱦᱚᱲ ᱠᱚ ᱵᱮᱥᱚᱨᱠᱟᱨᱤ ᱥᱮᱫ ᱠᱚ ᱵᱟᱹᱭ ᱵᱟᱹᱭ ᱛᱮᱠᱚ ᱪᱟᱞᱟᱜᱼᱟ᱾ ᱟᱨ ᱠᱚ ᱥᱟᱨᱮᱡᱚᱜᱼᱟ ᱚᱠᱚᱭ? ᱟᱵᱚ ᱞᱮᱠᱟᱱ ᱟᱹᱫᱤᱵᱟᱹᱥᱤ ᱨᱮᱸᱜᱮᱡ ᱱᱟᱪᱟᱨ ᱦᱚᱲ ᱠᱚ, ᱩᱱᱠᱩ ᱫᱚ ᱥᱚᱨᱠᱟᱨᱤ ᱥᱠᱩᱞ ᱛᱮ ᱜᱤᱫᱽᱨᱟᱹ ᱫᱚᱵᱚᱱ ᱠᱩᱞ ᱠᱚᱣᱟ᱾ ᱥᱠᱩᱞ ᱫᱚ ᱵᱟᱧᱪᱟᱣ ᱛᱟᱦᱮᱱᱟ, ᱢᱮᱱᱠᱷᱟᱱ ᱥᱠᱩᱞ ᱨᱮ ᱡᱟᱦᱟᱸ ᱞᱮᱠᱟᱱ ᱥᱤᱥᱴᱮᱢ ᱛᱟᱦᱮᱱᱟ, ᱚᱸᱰᱮ ᱫᱚ ᱪᱮᱫ ᱛᱟᱦᱮᱱᱟ? ᱡᱩᱛᱟᱹ ᱧᱟᱢᱚᱜᱼᱟ, ᱪᱷᱟᱛᱟ ᱧᱟᱢᱚᱜᱼᱟ, ᱵᱮᱜᱽ ᱧᱟᱢᱚᱜᱼᱟ, ᱵᱳᱭ ᱧᱟᱢᱚᱜᱼᱟ, ᱢᱮᱱᱠᱷᱟᱱ ᱢᱟᱥᱴᱟᱨ ᱫᱚ ᱡᱚᱛᱷᱟᱛ ᱞᱮᱠᱟᱛᱮ ᱵᱟᱠᱚ ᱧᱟᱢᱚᱜᱼᱟ᱾ ᱟᱨ ᱡᱩᱫᱤ ᱢᱟᱥᱴᱟᱨ ᱠᱚ, ᱟᱫᱚ ᱠᱷᱟᱱ ᱪᱤᱠᱟᱹᱜᱼᱟ? ᱢᱚᱫᱽᱫᱷᱚᱵᱤᱛᱛᱚ ᱠᱚ, ᱩᱪᱪᱚᱵᱤᱛᱛᱚ ᱠᱚ, ᱡᱟᱦᱟᱸᱭ ᱠᱚ ᱠᱤᱥᱟᱹᱬ ᱦᱚᱲ, ᱫᱚᱢᱮ ᱠᱤᱥᱟᱹᱬ ᱦᱚᱲ, ᱡᱟᱦᱟᱸᱭᱟᱜ ᱫᱚᱢᱮ ᱴᱟᱠᱟ ᱢᱮᱱᱟᱜ ᱛᱟᱭᱟ, ᱩᱱᱠᱩ ᱫᱚ ᱵᱮᱥᱚᱨᱠᱟᱨᱤ ᱠᱚ ᱯᱟᱲᱦᱟᱣ ᱠᱚᱣᱟ᱾ ᱦᱮᱸ, ᱚᱸᱰᱮ ᱫᱚ ᱱᱟᱯᱟᱭ ᱠᱟᱨᱛᱮ ᱟᱹᱰᱤ ᱜᱟᱱ ᱢᱟᱥᱴᱟᱨ ᱠᱚ ᱛᱟᱦᱮᱱᱟ, ᱡᱚᱛᱚ ᱠᱤᱪᱷᱩ ᱥᱩᱵᱤᱫᱷᱟ ᱛᱟᱦᱮᱱᱟ᱾ ᱯᱷᱚᱞᱮ ᱪᱤᱠᱟᱹᱜᱼᱟ? ᱩᱱᱠᱩ ᱫᱚ ᱜᱮᱭᱟᱱᱢᱟᱱ ᱛᱮᱦᱚᱸ ᱠᱚ ᱟᱨᱚ ᱪᱮᱛᱟᱱ ᱨᱮ ᱞᱟᱯᱷᱟᱝ ᱥᱮᱫ ᱠᱚ ᱨᱟᱠᱟᱵᱟ᱾ ᱟᱨ ᱵᱮᱥᱚᱨᱠᱟᱨᱤ ᱥᱠᱩᱞ ᱨᱮᱫᱚ ᱩᱱᱤ ᱥᱚᱨᱠᱟᱨ ᱜᱮ ᱪᱤᱠᱟᱹᱭᱟᱭ? ᱛᱤᱱᱟᱹᱜ ᱜᱟᱱ ᱢᱟᱥᱴᱟᱨ ᱫᱚᱨᱠᱟᱨ ᱢᱤᱫᱴᱟᱝ ᱥᱠᱩᱞ ᱨᱮ, ᱛᱤᱱᱟᱹᱜ ᱜᱟᱱ ᱜᱤᱫᱽᱨᱟᱹ ᱵᱟᱠᱷᱨᱟ, ᱚᱱᱟ ᱫᱚ ᱵᱟᱭ ᱵᱷᱚᱨᱡᱟᱣ ᱮᱫᱟ᱾ ᱡᱟᱦᱟᱸ ᱡᱟᱦᱟᱸ ᱥᱤᱥᱴᱮᱢ ᱛᱮ ᱯᱟᱲᱦᱟᱣ ᱞᱮᱠᱚ ᱠᱷᱟᱱ ᱜᱤᱫᱽᱨᱟᱹ ᱚᱱᱟᱭᱟᱥ ᱛᱮᱠᱚ ᱥᱤᱠᱠᱷᱤᱛᱚᱜᱼᱟ, ᱚᱱᱟ ᱥᱤᱥᱴᱮᱢ ᱫᱚ ᱩᱱᱤ ᱵᱟᱭ ᱫᱚᱦᱚᱭᱮᱫᱟ᱾ ᱛᱟᱦᱚᱞᱮ ᱪᱮᱫ ᱪᱤᱠᱟᱹᱜᱼᱟ? ᱟᱨ ᱩᱱᱠᱩ ᱫᱚ ᱚᱠᱚᱭ ᱠᱟᱱᱟ ᱠᱚ? ᱚᱠᱚᱭ ᱵᱟᱠᱷᱨᱟ? ᱩᱭᱦᱟᱹᱨ ᱛᱟᱵᱚᱱ ᱯᱮ, ᱩᱱᱠᱩ ᱫᱚ ᱟᱨ ᱡᱟᱦᱟᱸᱭ ᱫᱚᱠᱚ ᱵᱟᱝ ᱠᱟᱱᱟ, ᱟᱵᱚᱨᱮᱱ ᱜᱤᱫᱽᱨᱟᱹ ᱠᱚᱜᱮ ᱚᱸᱰᱮ ᱫᱚ ᱠᱳᱞ ᱦᱩᱭᱩᱜᱼᱟ ᱥᱚᱨᱠᱟᱨᱤ ᱨᱮᱫᱚ᱾ ᱟᱨ ᱚᱱᱟ ᱥᱚᱨᱠᱟᱨᱤ ᱨᱮᱫᱚ ᱚᱱᱮᱧ ᱢᱮᱱ ᱠᱮᱫ, ᱡᱩᱛᱟᱹ ᱠᱚ ᱮᱢᱚᱜᱼᱟ, ᱪᱷᱟᱛᱟ ᱠᱚ ᱮᱢᱚᱜᱼᱟ, ᱢᱮᱱᱠᱷᱟᱱ ᱟᱵᱚᱣᱟᱜ ᱡᱟᱦᱟᱸ ᱦᱚᱠ ᱟᱹᱭᱫᱟᱹᱨ, ᱚᱱᱟ ᱫᱚ ᱵᱟᱢ ᱧᱟᱢᱟ᱾ ᱡᱩᱫᱤ ᱠᱚ ᱞᱟᱹᱭᱟ ᱡᱟᱦᱟᱸᱭ ᱜᱟᱨᱰᱤᱭᱟᱱ, ᱪᱮᱫᱟᱜ ᱜᱤᱫᱽᱨᱟᱹ ᱵᱟᱭ ᱯᱟᱲᱦᱟᱣ ᱞᱮᱱᱟ ᱱᱟᱯᱟᱭ ᱱᱟᱯᱟᱭ ᱧᱚᱜ, ᱯᱟᱲᱦᱟᱣ ᱠᱟᱛᱷᱟ ᱟᱞᱚᱢ ᱞᱟᱹᱭᱟ, ᱛᱟᱦᱞᱮ ᱦᱟᱱᱟ ᱵᱮᱥᱚᱨᱠᱟᱨᱤ ᱨᱮ ᱪᱟᱞᱟᱜ ᱢᱮ᱾ ᱟᱨ ᱡᱩᱫᱤ ᱯᱟᱲᱦᱟᱣ ᱱᱚᱰᱮ ᱡᱩᱫᱤᱢ ᱵᱷᱚᱨᱛᱤ ᱠᱷᱟᱱ ᱫᱚ ᱫᱮᱞᱟ ᱦᱤᱡᱩᱜ ᱢᱮᱧ, ᱡᱚᱢ ᱦᱚᱪᱚᱭ ᱛᱟᱢᱟᱹᱧ, ᱧᱩ ᱦᱚᱪᱚᱭ ᱛᱟᱢᱟᱹᱧ, ᱟᱨ ᱱᱚᱜᱼᱚ ᱱᱚᱣᱟ ᱡᱩᱛᱟᱹ ᱪᱷᱟᱛᱟ ᱠᱚᱧ ᱮᱢᱟᱭ ᱛᱟᱢᱟ᱾ ᱱᱚᱜᱼᱚ ᱱᱚᱝᱠᱟᱱ ᱯᱚᱨᱤᱥᱛᱷᱤᱛᱤ ᱯᱚᱨᱡᱚᱱᱛᱚ ᱥᱮᱴᱮᱨ ᱟᱠᱟᱱᱟ, ᱩᱱᱟᱹᱜ ᱫᱷᱟᱯ ᱟᱜᱟᱣ ᱢᱮᱱᱟᱜ ᱠᱚᱣᱟ᱾ ᱟᱵᱚᱣᱟᱜ ᱵᱷᱟᱵᱽᱱᱟ ᱡᱩᱫᱤ ᱱᱟᱥᱮ ᱦᱚᱸ ᱥᱟᱢᱟᱝ ᱥᱮᱫ ᱵᱟᱝ ᱵᱚᱱ ᱜᱚᱦᱚᱨ ᱞᱟᱦᱟ ᱤᱫᱤᱭᱟ, ᱢᱮᱱᱠᱷᱟᱱ ᱟᱵᱚ ᱫᱚ ᱟᱨᱚ ᱛᱟᱭᱚᱢ ᱨᱮᱜᱮ ᱠᱚ ᱫᱚᱦᱚ ᱠᱟᱵᱚᱱᱟ᱾ ᱛᱮᱦᱮᱧᱟᱜ ᱛᱤᱠᱛᱚ ᱚᱵᱷᱤᱜᱽᱜᱚᱛᱟ ᱟᱵᱚ ᱵᱚᱱ ᱵᱟᱲᱟᱭᱟ, ᱱᱚᱣᱟ ᱯᱚᱪᱷᱤᱢ ᱢᱮᱫᱽᱱᱤᱯᱩᱨ ᱨᱮ ᱮᱠᱢᱟᱛᱨᱚ ᱟᱵᱚ ᱱᱚᱣᱟ ᱢᱩᱞᱩᱠ ᱨᱮ, ᱢᱮᱱᱫᱚ ᱵᱮᱱᱟᱠᱟᱥᱤ ᱢᱩᱞᱩᱠ ᱨᱮ ᱱᱤᱠᱩᱨᱥᱤᱱᱤ ᱨᱮ ᱢᱚᱬᱮ ᱜᱚᱴᱟᱝ ᱯᱨᱟᱭᱢᱟᱨᱤ ᱥᱠᱩᱞ ᱟᱹᱰᱤ ᱞᱟᱹᱲᱦᱟᱹᱭ ᱠᱟᱛᱮ ᱞᱮ ᱧᱟᱢ ᱞᱮᱫᱟ᱾ ᱚᱸᱰᱮ ᱦᱚᱸ ᱛᱮᱦᱮᱧ ᱨᱟᱹᱯᱩᱫ ᱨᱮᱱᱟᱜ ᱠᱚ ᱪᱮᱥᱴᱟ ᱟᱠᱟᱫᱟ᱾ ᱚᱸᱰᱮ ᱢᱤᱫᱴᱟᱝ ᱠᱟᱛᱮ ᱢᱟᱥᱴᱟᱨ, ᱡᱟᱦᱟᱸ ᱨᱮᱫᱚ ᱟᱭᱤᱱ ᱨᱮ ᱢᱮᱱᱟᱜᱼᱟ ᱵᱟᱨᱭᱟ ᱠᱟᱛᱮ ᱢᱤᱱᱤᱢᱟᱢ ᱢᱟᱥᱴᱟᱨ ᱮᱢ ᱦᱩᱭᱩᱜᱼᱟ ᱥᱟᱱᱛᱟᱲᱤ ᱢᱤᱰᱤᱭᱟᱢ ᱛᱮ, ᱚᱸᱰᱮ ᱢᱤᱫᱴᱟᱝ ᱠᱟᱛᱮ ᱢᱟᱥᱴᱟᱨ ᱠᱚ ᱮᱢ ᱠᱟᱜ ᱞᱮᱭᱟ᱾ ᱚᱸᱰᱮ ᱜᱟᱨᱰᱤᱭᱟᱱ ᱠᱚ ᱵᱩᱡᱷᱟᱹᱣᱮᱫ ᱠᱚᱣᱟ, ᱱᱚᱣᱟ ᱛᱮᱫᱚ ᱪᱮᱫ ᱦᱚᱸ ᱵᱟᱝ ᱦᱩᱭᱩᱜᱼᱟ᱾ ᱟᱨ ᱦᱟᱦᱟᱲᱟ ᱨᱮᱱᱟᱜ ᱠᱟᱛᱷᱟ, ᱮᱱᱟᱝ ᱢᱤᱫᱴᱟᱝ ᱜᱚᱢᱠᱮ ᱢᱮᱱ ᱠᱮᱫᱟᱭ ᱦᱟᱭ ᱥᱠᱩᱞ ᱨᱮᱱ, ᱚᱸᱰᱮ ᱪᱮᱛᱟ ᱮᱰᱤᱮᱢ ᱥᱮ ᱟᱨ ᱪᱤᱞᱤ ᱠᱚᱠᱚ ᱪᱟᱞᱟᱣ ᱞᱮᱱᱟ, ᱚᱸᱰᱮ ᱩᱱᱠᱩᱣᱟᱜ ᱱᱚᱣᱟ ᱛᱟᱠᱚ, ᱟᱠᱚ ᱠᱚ ᱪᱟᱞᱟᱜᱼᱟ, ᱧᱮᱞ ᱟᱠᱚ, ᱟᱨᱚ ᱪᱤᱠᱟᱹᱛᱮ ᱥᱠᱩᱞ ᱵᱷᱟᱹᱜᱤ ᱪᱟᱞᱟᱣ ᱜᱟᱱᱚᱜᱼᱟ, ᱚᱱᱟ ᱠᱟᱛᱷᱟ ᱠᱚ ᱞᱟᱹᱭᱟ᱾ ᱱᱚᱣᱟ ᱜᱮ ᱟᱥ ᱛᱟᱦᱮᱸ ᱠᱟᱱᱟ᱾ ᱢᱮᱱᱠᱷᱟᱱ ᱢᱟᱥᱴᱟᱨ ᱠᱚ ᱥᱟᱢᱟᱝ ᱨᱮ, ᱟᱵᱚᱨᱮᱱ ᱥᱩᱥᱟᱹᱨᱤᱭᱟᱹ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱥᱟᱢᱟᱝ ᱨᱮ ᱦᱟᱦᱟᱲᱟ ᱜᱮ ᱢᱤᱫᱴᱟᱝ ᱠᱩᱠᱞᱤ ᱫᱚ ᱪᱟᱯᱟᱫ ᱦᱮᱡ ᱮᱱᱟ᱾ ᱚᱱᱟ ᱫᱚ ᱱᱚᱣᱟ ᱠᱟᱱᱟ, ᱪᱤᱠᱟᱹᱛᱮ ᱱᱚᱣᱟ ᱥᱠᱩᱞ ᱨᱮ ᱱᱩᱱᱟᱹᱜ ᱜᱤᱫᱽᱨᱟᱹ ᱠᱚ ᱦᱩᱭᱱᱟ? ᱪᱮᱫᱟᱜ ᱟᱯᱮ ᱵᱷᱚᱨᱛᱤ ᱯᱮ ᱦᱟᱛᱟᱣ ᱠᱮᱫ ᱠᱚᱣᱟ? ᱱᱚᱣᱟ ᱢᱟ ᱟᱭᱤᱱ ᱵᱤᱨᱩᱫᱽᱫᱷᱚ ᱠᱟᱛᱷᱟ ᱠᱟᱱᱟ᱾ ᱢᱮᱱᱠᱷᱟᱱ ᱮᱢ ᱞᱟᱹᱭᱟ ᱪᱤᱠᱟᱹᱛᱮ? ᱩᱱᱤ ᱥᱟᱢᱟᱝ ᱨᱮ ᱯᱩᱞᱤᱥ ᱢᱮᱱᱟᱜ ᱠᱚᱣᱟ᱾ ᱦᱮᱸ, ᱩᱱᱤ ᱟᱡᱟᱜ ᱤᱪᱪᱷᱟᱹ ᱢᱚᱛᱚᱭ ᱠᱚᱨᱟᱣ ᱜᱚᱫ ᱠᱟᱜᱼᱟ, ᱮᱲᱮ ᱠᱟᱛᱷᱟᱭ ᱥᱟᱹᱨᱤᱭᱟ, ᱥᱟᱹᱨᱤ ᱠᱟᱛᱷᱟᱭ ᱮᱲᱮᱭᱟ᱾ ᱱᱚᱜᱼᱚ ᱱᱚᱝᱠᱟ ᱛᱮᱠᱚ ᱨᱟᱰᱚᱡᱮᱫ ᱵᱚᱱᱟ᱾ ᱟᱵᱚᱱᱟᱜ ᱫᱚ ᱮᱠᱢᱟᱛᱨᱚ ᱦᱟᱹᱛᱤᱭᱟᱹᱨ ᱢᱮᱱᱟᱜᱼᱟ, ᱥᱚᱝᱵᱤᱫᱷᱟᱱ ᱨᱮ ᱱᱤᱛ ᱦᱚᱸ ᱚᱱᱟ ᱠᱟᱛᱷᱟ ᱚᱞ ᱢᱮᱱᱟᱜ ᱜᱮᱭᱟ᱾ ᱢᱟᱹᱱᱢᱤᱭᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱛᱮᱫᱚ ᱜᱚᱱᱚᱛᱟᱱᱛᱨᱤᱠ ᱯᱚᱫᱽᱫᱷᱚᱛᱤ ᱛᱮ ᱟᱡ ᱫᱚ ᱟᱱᱫᱳᱞᱚᱱ ᱫᱟᱲᱮᱭᱟᱜᱼᱟᱭ᱾ ᱚᱱᱟ ᱜᱚᱱᱚᱛᱟᱱᱛᱨᱤᱠ ᱯᱚᱫᱽᱫᱷᱚᱛᱤ ᱛᱮ ᱟᱱᱫᱳᱞᱚᱱ ᱞᱟᱹᱜᱤᱫ ᱜᱮ ᱟᱵᱚ ᱦᱚᱸ ᱱᱚᱰᱮ ᱵᱚᱱ ᱥᱮᱴᱮᱨ ᱟᱠᱟᱱᱟ᱾ ᱛᱮᱦᱮᱧ ᱡᱮᱞᱟ ᱯᱟᱨᱜᱟᱱᱟ, ᱯᱚᱱᱚᱛ ᱯᱟᱨᱜᱟᱱᱟ ᱵᱚᱱ ᱧᱟᱢ ᱟᱠᱟᱫᱮᱭᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱜᱚᱨᱚᱵᱽ ᱨᱮᱱᱟᱜ ᱠᱟᱛᱷᱟ, ᱟᱵᱚᱭ ᱜᱚᱲᱚ ᱟᱠᱟᱫ ᱵᱚᱱᱟ᱾ ᱛᱮᱦᱮᱧ ᱟᱵᱚ ᱩᱭᱦᱟᱹᱨ ᱦᱩᱭᱩᱜ ᱛᱟᱵᱚᱱᱟ, ᱪᱮᱫ ᱠᱷᱟᱹᱛᱤᱨ ᱛᱮ ᱯᱚᱱᱚᱛ ᱯᱟᱨᱜᱟᱱᱟ ᱵᱟᱵᱟ ᱚᱠᱚᱭᱟᱜ ᱫᱟᱲᱮ ᱛᱮ ᱱᱚᱰᱮ ᱫᱚᱭ ᱦᱮᱡ ᱥᱮᱴᱮᱨ ᱟᱠᱟᱱᱟ? ᱫᱟᱲᱮ ᱫᱚ ᱟᱯᱮ ᱠᱟᱱᱟ, ᱟᱯᱮ ᱠᱷᱟᱹᱛᱤᱨ ᱛᱮ ᱩᱱᱤ ᱠᱚ ᱜᱷᱳᱥᱚᱱᱟ ᱟᱠᱟᱫᱟᱭ, ᱡᱩᱫᱤ ᱟᱭᱟᱜ ᱡᱤᱣᱤ ᱦᱚᱸ ᱪᱟᱞᱟᱜᱼᱟ, ᱩᱱᱤᱭᱟᱜ ᱵᱟᱹᱠᱤ ᱨᱤᱴᱟᱭᱟᱨᱢᱮᱱᱴ ᱡᱤᱭᱚᱱ ᱴᱟ ᱠᱷᱮᱨᱣᱟᱲ ᱦᱚᱯᱚᱱ ᱞᱟᱹᱜᱤᱫ ᱛᱮ ᱩᱱᱤ ᱵᱤᱛᱟᱹᱣ ᱮᱫᱟᱭ᱾ ᱢᱮᱱᱠᱷᱟᱱ ᱪᱮᱫ ᱠᱷᱟᱹᱛᱤᱨ ᱛᱮ ᱩᱱᱤ ᱢᱮᱫ ᱯᱚᱴᱮᱞ ᱟᱠᱟᱫᱮᱭᱟ? ᱵᱩᱡᱽ ᱫᱟᱲᱮᱭᱟᱜ ᱠᱟᱱᱟᱭ ᱟᱞᱮᱨᱮᱱ ᱦᱚᱲ ᱠᱚᱠᱚ ᱨᱚᱰᱚᱡᱮᱫ ᱠᱚᱣᱟ ᱠᱚ, ᱮᱲᱮᱭᱮᱫ ᱠᱚᱣᱟ ᱠᱚ᱾ ᱟᱯᱮ ᱠᱚ ᱞᱟᱹᱜᱤᱫ ᱛᱮ, ᱟᱵᱚ ᱠᱚ ᱞᱟᱹᱜᱤᱫ ᱛᱮ ᱚᱱᱠᱟᱱ ᱦᱚᱲ ᱠᱚᱠᱚ ᱫᱷᱩᱨᱟᱹᱣ ᱠᱟᱱᱟ᱾ ᱟᱨ ᱟᱵᱚ ᱥᱮᱪᱮᱫ ᱞᱟᱹᱜᱤᱫ ᱠᱚ ᱪᱮᱥᱴᱟᱭᱮᱫᱟ, ᱟᱵᱚ ᱵᱩᱡᱽ ᱦᱚᱪᱚ ᱞᱟᱹᱜᱤᱫ ᱠᱚ ᱪᱮᱥᱴᱟᱭᱮᱫᱟ᱾ ᱟᱨ ᱟᱵᱚ ᱡᱚᱠᱷᱚᱱ ᱠᱚ ᱢᱮᱛᱟ ᱵᱚᱱ ᱠᱟᱱᱟ, "ᱮᱭ, ᱚᱸᱰᱮ ᱡᱩᱫᱤᱢ ᱪᱟᱞᱟᱜᱼᱟ, ᱢᱮᱱᱠᱷᱟᱱ ᱡᱟᱸᱜᱮ ᱫᱟᱨᱟᱢ ᱨᱮ ᱟᱢ ᱚᱲᱟᱜ ᱵᱟᱹᱧ ᱮᱢᱟᱢᱟ", ᱛᱟᱦᱚᱞᱮ ᱠᱷᱟᱱ ᱟᱵᱚ ᱫᱚ ᱜᱟᱹᱞᱯᱩᱡ ᱢᱮᱱᱛᱮ ᱵᱚᱱ ᱩᱠᱩᱭᱮᱱᱟ᱾ ᱟᱫᱚ ᱞᱟᱡ ᱦᱟᱹᱥᱩᱧ ᱠᱟᱱᱟ, ᱰᱟᱸᱰᱟ ᱦᱟᱹᱥᱩᱧ ᱠᱟᱱᱟ ᱢᱮᱱ ᱠᱟᱛᱮ ᱱᱚᱰᱮ ᱫᱚ ᱵᱟᱵᱚᱱ ᱦᱤᱡᱩᱜ ᱠᱟᱱᱟ᱾ ᱢᱮᱱᱠᱷᱟᱱ ᱵᱟᱵᱚᱱ ᱩᱭᱦᱟᱹᱨ ᱮᱫᱟ ᱡᱮ ᱟᱵᱚ ᱫᱚ ᱚᱠᱚᱭᱟᱜ ᱵᱤᱨᱩᱫᱽ ᱨᱮ ᱥᱮ ᱚᱠᱚᱭᱟᱜ ᱯᱚᱠᱠᱷᱮ ᱨᱮ ᱛᱮᱦᱮᱧ ᱫᱚ ᱱᱚᱰᱮ ᱵᱚᱱ ᱡᱟᱣᱨᱟᱜ ᱠᱟᱱᱟ, ᱚᱠᱚᱭᱟᱜ ᱱᱟᱯᱟᱭ ᱞᱟᱹᱜᱤᱫ ᱟᱨ ᱚᱠᱚᱭᱟᱜ ᱵᱟᱹᱲᱤᱡ ᱞᱟᱹᱜᱤᱫ᱾ ᱱᱚᱣᱟ ᱡᱩᱫᱤ ᱜᱮᱭᱟᱱ ᱢᱟᱱ ᱵᱟᱝ ᱛᱟᱦᱮᱱ ᱛᱟᱵᱚᱱᱟ, ᱟᱵᱚ ᱫᱚ ᱡᱟᱭ ᱡᱩᱜᱽ ᱜᱮ ᱱᱚᱝᱠᱟ ᱵᱚᱱ ᱛᱟᱦᱮᱱᱟ᱾ ᱟᱨ ᱫᱟᱨᱟᱭ ᱠᱟᱱ ᱫᱤᱱ ᱨᱮ ᱥᱮᱛᱟ ᱯᱩᱥᱤ ᱞᱮᱠᱟ ᱜᱮ ᱟᱵᱚᱣᱟᱜ ᱡᱤᱭᱚᱱ ᱫᱚ ᱵᱤᱛᱟᱹᱣᱜᱼᱟ᱾ ᱟᱵᱚ ᱫᱚ ᱢᱩᱞᱤᱭᱟᱹ ᱠᱟᱛᱮ ᱜᱮᱵᱚᱱ ᱛᱟᱦᱮᱱᱟ ᱟᱨ ᱩᱱᱠᱩ ᱫᱚ ᱟᱵᱚ ᱪᱮᱛᱟᱱ ᱨᱮᱠᱚ ᱨᱟᱡᱟ᱾ ᱢᱮᱱᱠᱷᱟᱱ ᱦᱟᱦᱟᱲᱟ ᱜᱮ ᱩᱱ ᱫᱚᱢ ᱵᱩᱡᱷᱟᱹᱣᱟ, ᱱᱟᱜᱟᱢ ᱨᱮ ᱦᱚᱭᱛᱳ ᱩᱱ ᱫᱚ ᱚᱞ ᱦᱚᱸ ᱛᱟᱦᱮᱱᱟ ᱡᱮ ᱦᱮᱸ, ᱱᱚᱣᱟ ᱥᱚᱱᱚᱛ ᱫᱤᱥᱚᱢ ᱫᱚ ᱠᱷᱮᱨᱣᱟᱲ ᱦᱚᱯᱚᱱ ᱠᱚᱣᱟᱜ ᱜᱮ ᱛᱟᱦᱮᱸ ᱠᱟᱱᱟ, ᱱᱤᱛᱚᱜ ᱫᱚ ᱵᱟᱹᱱᱩᱜᱼᱟ᱾ ᱱᱩᱠᱩ ᱫᱚ ᱥᱮᱛᱟ ᱯᱩᱥᱤ ᱞᱮᱠᱟ ᱢᱮᱱᱟᱜ ᱠᱚᱣᱟ᱾ ᱟᱨ ᱵᱤᱫᱮᱥᱤ ᱨᱮᱱ ᱦᱚᱲ ᱠᱚ ᱦᱮᱡ ᱠᱟᱛᱮ ᱱᱚᱣᱟ ᱫᱤᱥᱚᱢ ᱨᱮ ᱟᱠᱚ ᱠᱚ ᱨᱟᱡᱽ ᱮᱫᱟ᱾ ᱩᱱᱠᱩ ᱪᱮᱫ ᱠᱚ ᱢᱮᱱ ᱮᱫᱟ, ᱚᱱᱟ ᱱᱩᱠᱩ ᱠᱚ ᱟᱸᱡᱚᱢ ᱮᱫᱟ᱾ ᱩᱱᱠᱩ ᱛᱤᱱᱟᱹᱜ ᱠᱚ ᱪᱟᱯᱟᱫ ᱟᱠᱚ ᱠᱟᱱᱟ ᱨᱩᱴᱤ, ᱱᱩᱠᱩ ᱤᱱᱟᱹᱜ ᱠᱚ ᱠᱷᱟᱢᱲᱟ ᱠᱷᱟᱢᱲᱤ ᱠᱟᱛᱮ ᱠᱚ ᱡᱚᱡᱚᱢ ᱠᱟᱱᱟ᱾ ᱟᱨ ᱱᱩᱠᱩᱣᱟᱜ ᱫᱚ ᱢᱟᱹᱱᱢᱤ ᱞᱮᱠᱟᱱᱟᱜ ᱢᱟᱹᱱᱢᱤ ᱫᱚ ᱵᱟᱝ ᱠᱚ ᱛᱮᱭᱟᱨ ᱟᱠᱟᱱᱟ᱾ ᱛᱚ, ᱱᱚᱣᱟ ᱞᱟᱡᱟᱣ ᱠᱷᱚᱱ ᱫᱩᱜ ᱫᱟᱨᱟᱢ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱦᱮᱸ ᱠᱟᱱᱟᱭ, ᱢᱮᱱᱟᱭᱟ, ᱟᱨᱦᱚᱸ ᱫᱟᱨᱟᱭ ᱠᱟᱱ ᱫᱤᱱ ᱨᱮᱦᱚᱸᱭ ᱛᱟᱦᱮᱱᱟ᱾ ᱟᱯᱮᱭᱟᱜ ᱥᱩᱠ ᱨᱮ, ᱫᱩᱠ ᱨᱮ, ᱱᱟᱦᱟᱪᱟᱨ ᱨᱮ ᱟᱯᱮ ᱥᱩᱨ ᱨᱮ ᱫᱟᱹᱲ ᱥᱮᱴᱮᱨᱚᱜᱼᱟᱭ᱾ ᱱᱚᱣᱟ ᱜᱮ ᱩᱱᱤᱭᱟᱜ ᱠᱤᱨᱭᱟᱹ᱾ ᱟᱨ ᱵᱟᱹᱲᱛᱤ ᱵᱟᱝ ᱞᱟᱹᱭ ᱠᱟᱛᱮ, ᱱᱚᱰᱮ ᱯᱚᱱᱚᱛ ᱯᱟᱨᱜᱟᱱᱟ ᱵᱟᱵᱟᱭ ᱦᱮᱡ ᱟᱠᱟᱱᱟ, ᱩᱱᱤᱭᱟᱜ ᱫᱟᱢᱟᱱ ᱚᱠᱛᱚ ᱵᱟᱝ ᱱᱚᱥᱴᱚ ᱠᱟᱛᱮ, ᱱᱚᱰᱮ ᱜᱮ ᱤᱧᱟᱹᱜ ᱠᱟᱛᱷᱟ ᱫᱚᱧ ᱠᱮᱪᱮᱫ ᱠᱮᱜᱼᱟ᱾ ᱢᱟ ᱮᱱᱠᱷᱟᱱ ᱥᱟᱱᱟᱢ ᱠᱚᱜᱮ ᱞᱟᱥᱟᱲᱦᱮᱫ ᱡᱚᱦᱟᱨ᱾ ᱚᱥᱟᱢᱵᱷᱮᱲ ᱥᱟᱨᱦᱟᱣ ᱟᱵᱚᱨᱮᱱ ᱯᱚᱱᱚᱛ ᱥᱩᱥᱟᱹᱨᱤᱭᱟᱹ ᱯᱟᱨᱜᱟᱱᱟ ᱵᱟᱵᱟ᱾